ᱟᱨ ᱱᱚᱰᱮ ᱩᱱᱟᱹᱜ ᱥᱟᱸᱜᱮ ᱯᱮ ᱡᱟᱣᱨᱟ ᱟᱠᱟᱱᱟ, ᱪᱮᱫ ᱪᱤᱠᱟᱹ ᱯᱮ ᱡᱟᱣᱨᱟ ᱟᱠᱟᱱᱟ? ᱱᱚᱰᱮ ᱡᱟᱣᱨᱟ ᱨᱮᱱᱟᱜ ᱠᱟᱨᱚᱱ ᱫᱚ ᱦᱩᱭᱩᱜ ᱠᱟᱱᱟ, ᱦᱚᱞᱟ ᱟᱞᱮᱭᱤᱡ ᱢᱤᱫᱴᱤᱡ ᱵᱚᱭᱦᱟ ᱱᱚᱰᱮ ᱢᱚᱲᱫᱟ ᱛᱮ ᱦᱮᱡ ᱞᱮᱱᱟᱭ ᱛᱟᱦᱮᱸᱫ᱾ ᱟᱫᱚ ᱢᱤᱫ ᱦᱚᱲ ᱩᱱᱤ ᱢᱮᱛᱟᱭ ᱠᱟᱱᱟᱭ ᱡᱮ, "ᱟᱯᱮ ᱟᱞᱦᱟᱯᱟᱹᱲᱤ ᱦᱚᱲ ᱫᱚ ᱱᱚᱰᱮ ᱫᱚ ᱵᱟᱞᱮ ᱦᱮᱡ ᱦᱚᱪᱚ ᱟᱯᱮ ᱨᱮᱱᱟᱜ ᱠᱟᱛᱷᱟ ᱦᱩᱱᱟᱹᱝ, ᱟᱨ ᱟᱞᱮᱭᱟᱜ ᱫᱟᱭᱟ ᱛᱮᱜᱮ ᱯᱮ ᱦᱤᱡᱩᱜ ᱠᱟᱱᱟ᱾" ᱟᱫᱚ ᱩᱱᱤ ᱵᱚᱭᱦᱟ ᱛᱟᱞᱮ ᱞᱟᱹᱭ ᱠᱮᱜᱼᱟ ᱴᱚᱞᱟ ᱨᱮ, "ᱵᱟᱝᱟ, ᱱᱚᱝᱠᱟ ᱢᱚᱲᱫᱟ ᱠᱚ ᱢᱤᱛᱟᱹᱧ ᱠᱟᱱᱟ ᱡᱮ ᱟᱞᱦᱟᱯᱟᱹᱲᱤ ᱦᱚᱲ ᱫᱚ ᱵᱟᱞᱮ ᱦᱮᱡ ᱦᱚᱪᱚ ᱟᱯᱮ ᱢᱮᱱᱛᱮ᱾" ᱟᱫᱚ ᱟᱞᱮ ᱠᱩᱞᱤ ᱞᱮ ᱥᱮᱱ ᱞᱮᱱᱟ ᱩᱱᱤ ᱦᱚᱲ ᱴᱷᱮᱱ ᱡᱮ ᱟᱞᱮ ᱪᱮᱫ ᱠᱷᱟᱹᱛᱤᱨ ᱱᱚᱰᱮ ᱵᱟᱞᱮ ᱦᱮᱡ ᱫᱟᱲᱮᱭᱟᱜᱼᱟ, ᱪᱮᱫ ᱞᱮ ᱜᱩᱱᱦᱟᱹ ᱠᱮᱜᱼᱟ, ᱚᱱᱟ ᱠᱟᱹᱴᱤᱡ ᱞᱟᱹᱭ ᱧᱚᱜ ᱟᱞᱮ ᱯᱮ᱾ ᱫᱚ ᱱᱩᱠᱩ ᱮᱴᱟᱜ ᱡᱟᱹᱛᱤ ᱠᱚ ᱟᱵᱚ ᱥᱟᱱᱛᱟᱲ ᱠᱚ ᱢᱟᱱᱮ ᱱᱚᱝᱠᱟ ᱢᱟ ᱚᱡᱽᱨᱟ ᱠᱚ ᱧᱮᱞᱮᱫ ᱵᱚᱱᱟ᱾ ᱫᱚ ᱢᱮᱱ ᱢᱟ ᱜᱟᱱᱚᱜᱼᱟ, ᱱᱩᱠᱩ ᱫᱚ ᱟᱵᱚᱣᱟᱜ ᱫᱟᱭᱟ ᱛᱮᱜᱮ ᱱᱚᱰᱮ ᱫᱚ ᱢᱮᱱᱟᱜ ᱟᱠᱟᱫ ᱠᱚᱣᱟ᱾ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱱᱚᱣᱟ ᱫᱚ ᱟᱠᱚᱣᱟᱜ ᱫᱤᱥᱚᱢ ᱫᱚ ᱵᱟᱝ ᱠᱟᱱᱟ᱾ ᱟᱵᱚ ᱡᱩᱢᱤᱫ ᱵᱟᱝᱛᱮ, ᱥᱚᱪᱮᱛᱚᱱ ᱵᱟᱝᱛᱮ ᱟᱵᱚᱣᱟᱜ ᱮᱨᱤᱭᱟ ᱨᱮ ᱟᱵᱚ ᱵᱚᱱ ᱯᱚᱥᱲᱟ ᱦᱚᱪᱚᱜ ᱠᱟᱱᱟ᱾ ᱟᱫᱚ ᱟᱞᱮ ᱫᱚ ᱱᱚᱣᱟ ᱞᱮ ᱴᱷᱤᱠᱟᱹ ᱟᱠᱟᱫᱼᱟ ᱡᱮ ᱱᱚᱣᱟ ᱫᱚ ᱟᱵᱚᱣᱟᱜ ᱮᱨᱤᱭᱟ ᱠᱟᱱᱟ, ᱱᱚᱣᱟ ᱫᱚ ᱟᱵᱚᱣᱟᱜ ᱨᱟᱡᱽ ᱪᱟᱹᱞᱩᱜᱼᱟ, ᱱᱚᱰᱮ ᱱᱩᱠᱩ ᱴᱷᱮᱱ ᱫᱚ ᱵᱟᱵᱚ ᱯᱚᱥᱲᱟ ᱦᱚᱪᱚᱜᱼᱟ᱾ ᱟᱨ ᱡᱩᱫᱤ ᱱᱚᱝᱠᱟ ᱜᱮᱵᱚ ᱛᱷᱤᱨ ᱠᱟᱜᱼᱟ, ᱫᱤᱱ ᱠᱚᱵᱚᱱ ᱥᱟᱦᱟᱣᱟ, ᱮᱱᱠᱷᱟᱱ ᱫᱚ ᱟᱨᱦᱚᱸ ᱛᱟᱹᱦᱩ ᱠᱚ ᱞᱮᱵᱮᱫ ᱵᱚᱱᱟ, ᱟᱵᱚᱣᱟᱜ ᱵᱚᱦᱚᱜ ᱨᱮᱠᱚ ᱨᱟᱪᱟᱭᱟᱠᱚ, ᱚᱱᱟ ᱦᱚᱸ ᱵᱟᱠᱚ ᱛᱟᱭᱚᱢᱚᱜᱼᱟ ᱱᱩᱠᱩ ᱫᱚ᱾ ᱟᱨ ᱱᱩᱠᱩ ᱫᱚ ᱩᱪᱤᱛ ᱡᱚᱵᱟᱵ ᱮᱢᱟ ᱠᱚ ᱜᱮ ᱦᱩᱭᱩᱜᱼᱟ, ᱟᱠᱚ ᱥᱟᱞᱟᱜ ᱡᱚᱵᱟᱵ ᱮᱢ ᱠᱟᱛᱮ ᱮᱱᱟᱝ ᱜᱮ ᱜᱟᱱᱚᱜᱼᱟ᱾ ᱟᱨ ᱵᱟᱠᱷᱟᱱ ᱫᱚ ᱫᱤᱱ ᱫᱤᱱ ᱛᱮ ᱛᱮᱦᱮᱧ ᱟᱞᱮ ᱪᱮᱛᱟᱱ ᱨᱮ ᱦᱩᱭᱱᱟ, ᱟᱨ ᱚᱱᱟ ᱢᱤᱫ ᱫᱤᱱ ᱦᱤᱞᱳᱜ ᱚᱠᱟ ᱟᱹᱛᱩ ᱨᱮᱱ ᱦᱚᱲ ᱪᱮᱛᱟᱱ ᱨᱮᱦᱚᱸ ᱠᱚ ᱦᱩᱭᱩᱜ ᱜᱮᱭᱟ᱾ ᱟᱵᱚ ᱫᱚ ᱚᱱᱟ ᱟᱵᱚᱣᱟᱜ ᱡᱩᱢᱤᱫ ᱵᱟᱝᱛᱮ ᱩᱱᱟᱹᱜ ᱥᱟᱸᱜᱮ ᱦᱚᱲ ᱨᱮᱦᱚᱸ ᱜᱮ ᱟᱹᱫᱤᱵᱟᱹᱥᱤ ᱠᱚ ᱟᱵᱚ ᱠᱚᱢ ᱦᱚᱲ ᱛᱮᱠᱚ ᱥᱟᱥᱚᱱᱮᱫ ᱵᱚᱱᱟ ᱠᱚ᱾ ᱱᱚᱣᱟ ᱫᱚ ᱟᱞᱮ ᱟᱞᱦᱟᱯᱟᱹᱲᱤ ᱦᱚᱲ ᱫᱚ ᱵᱟᱞᱮ ᱠᱩᱥᱤᱭᱟᱜ ᱠᱟᱱᱟ᱾ ᱟᱨ ᱢᱚᱲᱫᱟ ᱦᱚᱲ ᱦᱚᱸᱧ ᱱᱮᱦᱚᱨ ᱠᱚᱣᱟᱧ, ᱱᱤᱱᱟᱹᱜ ᱟᱠᱚ ᱴᱷᱮᱱᱤᱧ ᱱᱮᱦᱚᱨᱚᱜᱼᱟ ᱡᱮ ᱡᱟᱦᱟᱱᱟᱜ ᱜᱮᱞᱮ ᱵᱟᱹᱲᱤᱡ ᱟᱠᱟᱫ, ᱱᱚᱝᱠᱟ ᱵᱮᱵᱚᱦᱟᱨ ᱟᱞᱚᱯᱮ ᱮᱢᱟ ᱞᱮᱭᱟ, ᱵᱟᱠᱷᱟᱱ ᱟᱞᱮ ᱟᱹᱛᱩ ᱦᱚᱸᱯᱮ ᱥᱮᱱᱚᱜ ᱜᱮᱭᱟ, ᱟᱞᱮ ᱦᱚᱸ ᱵᱟᱞᱮ ᱥᱮᱱ ᱦᱚᱪᱚ ᱟᱯᱮᱭᱟ᱾ ᱚᱱᱟ ᱴᱷᱤᱠᱚᱜᱼᱟ ᱠᱤ? ᱱᱚᱝᱠᱟ ᱫᱚ ᱵᱟᱝᱟ, ᱡᱟᱦᱟᱱᱟᱜ ᱜᱮ ᱵᱷᱩᱞ ᱟᱠᱟᱱ ᱵᱮᱥ ᱵᱮᱥ ᱛᱮᱵᱚ ᱠᱟᱛᱷᱟᱜᱼᱟ, ᱠᱟᱛᱷᱟᱜ ᱥᱟᱱᱟᱭᱮᱫ ᱯᱮ ᱠᱷᱟᱱ, ᱟᱨ ᱵᱟᱠᱷᱟᱱ ᱫᱟᱜ ᱫᱟᱞ ᱫᱚ ᱱᱟᱦᱟᱜ ᱟᱞᱮ ᱦᱚᱸᱞᱮ ᱵᱟᱲᱟᱭ ᱜᱮᱭᱟ᱾ ᱟᱞᱮ ᱟᱹᱫᱤᱵᱟᱹᱥᱤ ᱠᱟᱱᱟᱞᱮ, ᱨᱟᱹᱜᱤ ᱟᱠᱟᱱ ᱠᱷᱟᱱ ᱫᱚ ᱪᱤᱞᱤ ᱦᱚᱸ ᱵᱟᱞᱮ ᱪᱤᱱᱦᱟᱹᱣ ᱠᱚᱣᱟ᱾ ᱵᱮᱥ ᱵᱮᱥ ᱛᱮᱵᱚᱱ ᱠᱟᱛᱷᱟᱜᱼᱟ, ᱵᱷᱩᱞᱮᱱ ᱪᱩᱞᱮᱱ ᱱᱟᱯᱟᱭ ᱱᱟᱯᱟᱭ ᱛᱮᱵᱚ ᱠᱟᱛᱷᱟᱜᱼᱟ, ᱟᱨ ᱞᱮ ᱦᱤᱡᱩᱜ ᱜᱮᱭᱟ, ᱟᱯᱮ ᱦᱚᱸᱯᱮ ᱥᱮᱱᱚᱜ ᱜᱮᱭᱟ᱾ ᱟᱫᱚ ᱪᱮᱫ ᱠᱤᱱ ᱧᱟᱢ ᱞᱮᱱ ᱛᱟᱦᱮᱸ ᱠᱟᱱᱟ ᱜᱚᱢᱠᱮ ᱱᱩᱠᱤᱱ ᱵᱟᱨ ᱦᱚᱲ? ᱚᱱᱟ ᱢᱟ ᱚᱱᱟᱜᱮ ᱯᱨᱟᱭ ᱪᱮᱫ ᱠᱷᱟᱹᱛᱤᱨ ᱢᱟ ᱱᱟᱦᱟᱜ ᱵᱟᱝ ᱵᱟᱲᱟᱭ ᱞᱮᱱᱟ᱾ ᱩᱱᱤ ᱢᱮᱱᱮᱫᱼᱟᱭ ᱡᱮ ᱟᱯᱮ ᱫᱚ ᱟᱞᱦᱟᱯᱟᱹᱲᱤ ᱦᱚᱲ ᱫᱚ ᱱᱚᱰᱮ ᱫᱚ ᱵᱟᱞᱮ ᱦᱮᱡ ᱦᱚᱪᱚ ᱟᱯᱮ ᱨᱮᱱᱟᱜ ᱠᱟᱛᱷᱟ, ᱪᱮᱫ ᱠᱷᱟᱹᱛᱤᱨ ᱵᱟᱠᱚ ᱦᱮᱡ ᱦᱚᱪᱚ ᱟᱞᱮᱭᱟ? ᱟᱫᱚ ᱜᱚᱢᱠᱮ, ᱦᱚᱲ ᱪᱮᱫ ᱠᱷᱟᱹᱛᱤᱨ ᱵᱟᱠᱚ ᱦᱮᱡ ᱦᱚᱪᱚ ᱟᱞᱮᱭᱟ, ᱪᱮᱫ ᱞᱮ ᱫᱚᱥ ᱠᱮᱜᱼᱟ, ᱚᱱᱟ ᱞᱮ ᱠᱷᱚᱡᱚᱜ ᱠᱟᱱᱟ ᱟᱞᱮ ᱫᱚ᱾ ᱟᱫᱚ ᱜᱚᱢᱠᱮ, ᱩᱱᱤ ᱯᱮ ᱪᱟᱞᱟᱣ ᱧᱟᱢ ᱠᱮᱫᱟ, ᱟᱫᱚ ᱩᱱᱤ ᱪᱮᱫ ᱮ ᱞᱟᱹᱭᱟᱫ ᱯᱮᱭᱟ? ᱩᱱᱤ ᱢᱟᱭ ᱞᱟᱹᱭ ᱠᱮᱫ ᱜᱮᱭᱟᱭ ᱡᱮ ᱵᱚᱨᱚ ᱛᱮᱜᱮ ᱯᱟᱞᱮᱱᱚᱜ ᱫᱚᱠᱟᱱ ᱠᱚ ᱡᱷᱤᱡ ᱡᱷᱤᱡ ᱠᱟᱛᱮ ᱫᱟᱹᱲ ᱵᱟᱹᱜᱤᱭᱟᱫᱟᱭ, ᱦᱚᱲ ᱵᱷᱤᱲᱮ ᱫᱟᱹᱲ ᱠᱮᱜᱼᱟ᱾ ᱩᱱᱤ ᱢᱟ ᱚᱸᱰᱮ ᱢᱟᱭ ᱥᱟᱞᱮᱱᱰᱟᱨ ᱮᱱᱟᱭ᱾ ᱛᱚ ᱱᱚᱝᱠᱟ ᱥᱟᱞᱮᱱᱰᱟᱨᱟᱜ ᱫᱚ ᱟᱹᱞᱤᱧ ᱫᱚ ᱥᱚᱱᱛᱩᱥᱴᱚ ᱫᱚ ᱵᱟᱹᱞᱤᱧ ᱵᱩᱡᱷᱟᱹᱣᱮᱫᱼᱟ᱾ ᱛᱮᱦᱮᱧ ᱱᱩᱭ ᱱᱚᱝᱠᱟᱭ ᱢᱮᱱ ᱠᱮᱜᱼᱟᱭ, ᱵᱟᱝᱟ ᱵᱷᱟᱹᱭ ᱵᱷᱩᱞ ᱮᱱᱟᱭ ᱢᱮᱱᱟᱭ, ᱟᱨ ᱢᱤᱫ ᱦᱚᱲ ᱠᱚ ᱫᱟᱞᱮᱭᱟ ᱛᱟᱞᱮ, ᱵᱟᱝᱟ ᱵᱷᱩᱞ ᱛᱤᱧ ᱫᱟᱞ ᱠᱮᱫᱮᱭᱟ, ᱱᱚᱝᱠᱟ ᱦᱩᱭᱩᱜᱼᱟ? ᱵᱷᱩᱞ ᱟᱠᱟᱱ ᱠᱷᱟᱱ ᱵᱮᱥ ᱵᱮᱥᱛᱮ ᱵᱟᱭ ᱢᱮᱱ ᱞᱟᱜᱼᱟ ᱡᱮ ᱱᱚᱣᱟ ᱫᱚ ᱵᱚᱱ ᱜᱟᱯᱟᱞᱢᱟᱨᱟᱜᱼᱟ, ᱚᱱᱟ ᱫᱚ ᱵᱟᱞᱮ ᱠᱩᱥᱤᱭᱟᱜ ᱠᱟᱱᱟ ᱢᱮᱱᱛᱮ᱾ ᱟᱞᱮ ᱦᱩᱱᱟᱹᱝ ᱛᱮᱦᱮᱧ ᱩᱱᱤ ᱦᱚᱲᱞᱮ ᱫᱟᱞ ᱠᱮ ᱠᱷᱟᱱ ᱫᱚ᱾ ᱟᱫᱚ ᱜᱚᱢᱠᱮ, ᱱᱚᱣᱟ ᱨᱮ ᱟᱫᱚ ᱪᱮᱫ ᱯᱚᱫᱚᱠᱷᱮᱯ ᱯᱮ ᱤᱫᱤᱭᱟ? ᱯᱚᱫᱚᱠᱷᱮᱯ ᱫᱚ ᱯᱮᱲᱟᱜ ᱞᱟᱹᱜᱤᱫ ᱟᱞᱮ ᱫᱚᱞᱮ ᱥᱮᱱ ᱟᱠᱟᱱ ᱛᱟᱦᱮᱱ, ᱟᱨ ᱯᱮᱲᱟᱜ ᱜᱮ ᱱᱟᱦᱟᱜ ᱞᱮ ᱪᱮᱥᱴᱟ ᱟᱠᱟᱜᱼᱟ᱾ ᱣᱟᱨᱰ ᱢᱮᱢᱵᱚᱨ ᱥᱟᱞᱟᱜ ᱠᱟᱛᱷᱟ ᱦᱩᱭ ᱟᱠᱟᱱᱟ, ᱟᱨ ᱩᱱᱤ ᱦᱚᱸ ᱱᱚᱣᱟ ᱫᱚᱭ ᱱᱤᱸᱫᱟᱭᱮᱫ ᱜᱮᱭᱟ, ᱟᱠᱚᱭᱤᱡ ᱣᱟᱨᱰ ᱢᱮᱢᱵᱚᱨ ᱦᱚᱸᱭ ᱱᱤᱸᱫᱟᱭᱮᱫ ᱜᱮᱭᱟᱭ ᱡᱮ ᱱᱚᱝᱠᱟ ᱫᱚ ᱵᱟᱝ ᱦᱩᱭᱩᱜ ᱠᱟᱛᱷᱟ ᱜᱮ, ᱵᱮᱥ ᱵᱮᱥ ᱛᱮᱵᱚᱱ ᱜᱟᱯᱟᱞᱢᱟᱨᱟᱜᱼᱟ᱾ ᱟᱨ ᱟᱹᱞᱤᱧ ᱱᱟᱦᱟᱜ ᱱᱚᱢᱵᱚᱨ ᱠᱚᱞᱤᱧ ᱮᱯᱮᱢ ᱟᱠᱟᱱᱟ, ᱱᱚᱣᱟ ᱫᱚᱞᱮ ᱠᱟᱛᱷᱟᱜᱼᱟ ᱴᱷᱟᱹᱣᱠᱟᱹᱜᱼᱟ ᱡᱮ ᱟᱵᱚ ᱫᱚ ᱩᱱᱫᱤᱱ ᱞᱮᱠᱟᱜᱮ ᱱᱟᱯᱟᱭ ᱨᱮᱜᱮ ᱵᱚᱱ ᱛᱟᱦᱮᱱᱟ ᱢᱮᱱᱛᱮ, ᱵᱟᱵᱚᱱ ᱛᱷᱮᱨᱮᱝᱮᱡᱼᱟ᱾ ᱢᱤᱫ ᱦᱚᱲ ᱡᱟᱦᱟᱱᱟᱜ ᱜᱮ ᱵᱷᱩᱞ ᱠᱮᱫ, ᱚᱱᱟ ᱫᱚ ᱜᱟᱯᱟᱞᱢᱟᱨᱟᱣ ᱛᱮᱵᱚᱱ ᱟᱹᱜᱩᱭᱟ ᱢᱮᱱᱛᱮ ᱞᱮ ᱴᱷᱟᱹᱣᱠᱟᱹ ᱠᱮᱜᱼᱟ᱾ ᱟᱫᱚ ᱜᱚᱢᱠᱮ, ᱩᱱᱤ ᱫᱚ ᱪᱤᱞᱤ ᱡᱟᱹᱛᱤ ᱠᱟᱱᱟᱭ ᱪᱮ ᱪᱤᱞᱤ ᱥᱚᱢᱯᱨᱚᱫᱟᱭ ᱨᱤᱱᱤᱡ ᱠᱟᱱᱟᱭ? ᱩᱱᱤ ᱫᱚ ᱱᱟᱦᱟᱜ ᱟᱵᱚ ᱟᱹᱫᱤᱵᱟᱹᱥᱤ ᱫᱚᱭ ᱵᱟᱝ ᱠᱟᱱᱟ᱾ ᱟᱹᱫᱤᱵᱟᱹᱥᱤ ᱵᱟᱝ ᱠᱟᱱ ᱛᱮᱜᱮ ᱱᱟᱦᱟᱜ ᱱᱩᱭ ᱫᱚ ᱱᱟᱦᱟᱜ ᱮᱴᱟᱜ ᱡᱟᱹᱛᱤ ᱫᱚ ᱪᱮᱛᱟᱱᱮ ᱞᱟᱹᱭᱩᱜ ᱠᱟᱱᱛᱮ ᱟᱹᱫᱤᱵᱟᱹᱥᱤ ᱫᱚ ᱱᱟᱦᱟᱜ ᱯᱚᱥᱲᱟᱭᱮᱫ ᱵᱚᱱᱟᱭ᱾ ᱯᱚᱥᱲᱟᱭ ᱧᱮᱧᱮᱞ ᱠᱟᱱᱛᱮ ᱟᱹᱞᱤᱧ ᱫᱚᱞᱤᱧ ᱵᱷᱟᱹᱵᱤᱭᱮᱫᱼᱟ, ᱚᱱᱟᱛᱮ ᱱᱚᱝᱠᱟ ᱠᱟᱛᱷᱟᱭ ᱢᱮᱱ ᱫᱟᱲᱮᱭᱟᱫᱼᱟ᱾ ᱟᱨ ᱵᱟᱠᱷᱟᱱ ᱫᱚ ᱟᱹᱫᱤᱵᱟᱹᱥᱤ ᱮᱨᱤᱭᱟ ᱠᱟᱱᱟ, ᱚᱱᱟ ᱫᱚ ᱵᱟᱲᱟᱭ ᱜᱮᱭᱟ᱾ ᱟᱨ ᱟᱵᱚᱣᱟᱜ ᱟᱹᱫᱤᱵᱟᱹᱥᱤᱭᱟᱜ ᱡᱩᱢᱤᱫ ᱠᱚ ᱵᱟᱲᱟᱭ ᱜᱮᱭᱟ ᱛᱤᱱᱟᱹᱜᱼᱟ ᱢᱮᱱᱛᱮ, ᱚᱱᱟ ᱦᱚᱸᱠᱚ ᱴᱷᱤᱠᱟᱹ ᱟᱠᱟᱫ ᱛᱮᱜᱮ ᱱᱩᱭ ᱦᱚᱲ ᱫᱚ ᱱᱚᱣᱟᱭ ᱨᱚᱲ ᱫᱟᱲᱮᱭᱟᱜ ᱠᱟᱱᱟ᱾ ᱟᱨ ᱱᱤᱛᱚᱝ ᱫᱚ ᱟᱹᱫᱤᱵᱟᱹᱥᱤ ᱠᱚᱠᱚ ᱨᱟᱸᱜᱟᱣ ᱟᱠᱟᱱᱟ, ᱱᱚᱝᱠᱟᱱᱟᱜ ᱚᱥᱩᱵᱤᱫᱷᱟ ᱛᱤᱥ ᱨᱮᱦᱚᱸ ᱵᱟᱠᱚ ᱧᱮᱞ ᱥᱟᱦᱟᱣᱟ᱾ ᱟᱨ ᱮᱴᱟᱜ ᱡᱟᱹᱛᱤ ᱠᱚᱦᱚᱸ ᱦᱩᱸᱥᱤᱭᱟᱨᱚᱜ ᱯᱮ, ᱟᱞᱮ ᱦᱚᱸᱞᱮ ᱢᱟᱹᱱᱢᱤ ᱠᱟᱱ ᱜᱮᱭᱟ, ᱟᱯᱮ ᱠᱷᱚᱱ ᱫᱚᱞᱮ ᱪᱮᱛᱟᱱ ᱜᱮᱭᱟ᱾ ᱟᱞᱮᱭᱟᱜ ᱫᱤᱥᱚᱢ ᱨᱮ ᱟᱯᱮ ᱯᱮ ᱨᱟᱡᱮᱜᱼᱟ, ᱟᱞᱮᱭᱟᱜ ᱵᱟᱝᱠᱷᱟᱱ ᱟᱯᱮᱭᱟᱜ ᱪᱩᱞᱦᱟᱹ ᱵᱟᱝ ᱡᱩᱞᱩᱜᱼᱟ ᱛᱟᱯᱮ᱾ ᱟᱹᱫᱤᱵᱟᱹᱥᱤ ᱤᱫᱤ ᱠᱟᱛᱮ ᱜᱮ ᱢᱚᱲᱫᱟ ᱨᱮ ᱫᱚᱠᱟᱱ ᱪᱟᱹᱞᱩᱜ ᱠᱟᱱᱟ᱾ ᱟᱹᱫᱤᱵᱟᱹᱥᱤ ᱵᱟᱝ ᱠᱚ ᱠᱤᱨᱤᱧ ᱠᱷᱟᱱ ᱟᱯᱮᱭᱟᱜ ᱫᱚᱠᱟᱱ ᱵᱟᱭ ᱪᱟᱹᱞᱩᱜᱼᱟ, ᱚᱲᱟᱜ ᱦᱚᱸ ᱛᱟᱯᱮ ᱪᱩᱞᱦᱟᱹ ᱵᱟᱝ ᱡᱩᱞᱩᱜᱼᱟ᱾ ᱟᱫᱚ ᱜᱚᱢᱠᱮ, ᱱᱚᱝᱠᱟ ᱛᱮᱦᱮᱧ ᱱᱚᱝᱠᱟ ᱯᱮ ᱡᱩᱢᱤᱫ ᱮᱱᱟ, ᱟᱨ ᱱᱚᱝᱠᱟ ᱱᱚᱣᱟ ᱡᱩᱢᱤᱫ ᱛᱟᱦᱮᱱᱟ ᱪᱮ ᱵᱟᱝ ᱜᱮ? ᱱᱚᱣᱟ ᱡᱩᱢᱤᱫ ᱫᱚ ᱱᱤᱛᱚᱝ ᱨᱮᱱᱟᱜ ᱠᱟᱛᱷᱟ ᱫᱚ ᱵᱟᱝ ᱠᱟᱱᱟ, ᱢᱟᱲᱟᱝ ᱠᱷᱚᱱ ᱜᱮ ᱟᱞᱦᱟᱯᱟᱹᱲᱤ ᱦᱚᱲᱟᱜ ᱫᱚ ᱱᱚᱣᱟ ᱡᱩᱢᱤᱫ ᱦᱩᱭ ᱟᱠᱟᱱᱟ᱾ ᱟᱨ ᱢᱚᱲᱫᱟ ᱦᱚᱲ ᱪᱮᱫ ᱪᱚᱠᱚ ᱵᱷᱟᱹᱵᱤ ᱞᱮᱛᱟᱨ, ᱚᱱᱟ ᱫᱚ ᱟᱠᱚ ᱠᱚ ᱵᱟᱲᱟᱭᱟ᱾ ᱢᱟᱲᱟᱝ ᱨᱮᱦᱚᱸ ᱟᱞᱮ ᱨᱮᱱ ᱦᱚᱲ ᱠᱚ ᱱᱚᱝᱠᱟ ᱠᱚ ᱮᱥᱮᱫ ᱠᱟᱛᱮ ᱪᱮᱫ ᱪᱚ ᱵᱟᱨ ᱦᱚᱲ ᱠᱚ ᱫᱷᱚᱢᱠᱟᱣᱮᱫ ᱞᱤᱧ ᱛᱟᱦᱮᱸᱫ᱾ ᱩᱱ ᱡᱚᱠᱷᱚᱱ ᱟᱹᱛᱩ ᱡᱟᱠ ᱦᱚᱲ ᱦᱮᱡ ᱠᱟᱛᱮ ᱜᱮ ᱱᱚᱰᱮ ᱞᱮ, ᱩᱱᱤ ᱦᱚᱲᱞᱮ ᱯᱟᱱᱛᱮᱭᱮ ᱠᱟᱱ ᱛᱟᱦᱮᱸᱫ, ᱩᱠᱩᱭᱮᱱᱟᱭ, ᱵᱟᱞᱮ ᱧᱟᱢ ᱞᱮᱫᱮᱭᱟ᱾ ᱟᱨ ᱛᱮᱦᱮᱧ ᱦᱚᱸ ᱚᱱᱟ ᱠᱷᱟᱹᱛᱤᱨ ᱜᱮ ᱟᱹᱛᱩ ᱡᱟᱠ ᱦᱚᱲ ᱞᱮ ᱦᱮᱡ ᱞᱮᱱ ᱛᱟᱦᱮᱱᱚᱜ ᱜᱮ, ᱡᱚᱛᱚ ᱟᱹᱛᱩ ᱡᱟᱠ ᱚᱲᱟᱜ ᱦᱚᱲ, ᱢᱟᱱᱮ ᱡᱟᱦᱟᱸ ᱛᱤᱱᱟᱹᱜ ᱜᱮ ᱱᱟᱦᱟᱜ ᱠᱚᱲᱟ ᱦᱚᱲ 18 ᱵᱚᱨᱥᱚ ᱠᱷᱚᱱ ᱪᱮᱛᱟᱱ ᱦᱮᱱᱟᱜ ᱞᱮ, ᱡᱚᱛᱚ ᱦᱚᱲ ᱞᱮ ᱦᱮᱡ ᱞᱮᱱ ᱛᱟᱦᱮᱸᱫ᱾ ᱱᱩᱠᱩ ᱥᱟᱞᱟᱜ ᱜᱟᱯᱟᱞᱢᱟᱨᱟᱣ, ᱩᱱᱤ ᱥᱟᱞᱟᱜ ᱜᱟᱯᱟᱞᱢᱟᱨᱟᱣ, ᱟᱫᱚ ᱥᱟᱞᱮᱱᱰᱟᱨ ᱮᱱ ᱠᱷᱟᱱ ᱫᱚ ᱱᱟᱜ ᱵᱤᱥᱛᱤ ᱫᱚ ᱵᱟᱞᱮ ᱢᱮᱛᱟᱫ ᱞᱮᱭᱟ, ᱜᱟᱯᱟᱞᱢᱟᱨᱟᱣ ᱫᱚ ᱟᱨᱦᱚᱸ ᱞᱮ ᱫᱚᱦᱚ ᱟᱠᱟᱫ ᱜᱮᱭᱟ ᱱᱟᱜ ᱛᱟᱭᱚᱢ ᱛᱮ ᱠᱟᱛᱷᱟ᱾ ଏହା ଭିତରେ ବୁଝିଲେ ନା? ନାଇଁ, ଭୁଲ ନାହିଁ ଭାଇ, ମନେ ଭୁଲିଛି। ଭାଇ, ଆପଣଙ୍କ ନାମ? କମଳ ଲୋଚନ। ଟାଇଟେଲ? ବେହେରା। ଆପଣ ମନ୍ଦା ଘର? ମନ୍ଦା। ଭାଇ, ଆପଣଙ୍କ କ'ଣ ପ୍ରୋବ୍ଲେମ୍ ହେଲା କି ଆପଣ ଭାଇଙ୍କୁ ଧମକେଇଲେ? କିଛି ନୁହଁ, ପ୍ରୋବ୍ଲେମ୍ ସେମିତି କିଛି ନାହିଁ ଭାଇ। କାଲି ଟିକେ ନିଶାରେ ଥିଲି, ସତ କଥା, କିସ କହିଦେଇଛି ଆଉ ଭୁଲରେ। ବଡ଼ ଭାଇ ହିସାବରେ ଯଦି କିଛି କହିଦେଇଛି। ନା, କାହା ଦ୍ୱାରା ଆପଣ? ନା, କାହା କିଏ ଆପଣଙ୍କୁ କେହି ନାହିଁ, କେହି ଥିଲେ କି? ନା, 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 କେହି ନାହିଁ, କେହି ନାହିଁ। କାଲି ମୋର ଭାଇ, ଆପଣ ଯୋଉ ମନ୍ଦା ମେଡିକାଲ ହେବା କଥା ଆପଣ ଯୋଉ ପ୍ରସଙ୍ଗଟା ଉଠେଇଲେ, ହେବା ଦରକାର କି ନାହିଁ? ମେଡିକାଲ, ହଁ, ହବ। ତାହେଲେ ଆପଣଙ୍କ ବିରୋଧଟା କ'ଣ? ବିରୋଧ କିଛି ନାହିଁ ଭାଇ। ତାହେଲେ ଯୋଉ ଏ ଭାଇ ଯୋଉ କହୁଥିଲେ କାଲି ଯୋଉ ତାଙ୍କର ପ୍ରୋବ୍ଲେମ୍ ହେଇଛି, ତାକୁ କ'ଣ ପାଇଁ ଧମକେଇଲେ ଆପଣ? ନା, ଧମକେଇ ତ ନାହିଁ ଭାଇ, ସେମିତି। ନା, ଯୋଉ ଆପଣ କହିଲେ କି ଏଠି ଏଇ ଗାଁକୁ ଆସିବାକୁ ଦେବୁ ନାହିଁ, ନା, ନା, କି ନା ସେଇ ସେମିତି ତ ପାନ ବି ଦେବା ନାହିଁ, ଦୋକାନ ବି ଦେବା ନାହିଁ। ହଁ ଯେ ଭାଇ। ନା, ଆପଣ କ'ଣ ଅସହଯୋଗ ଆନ୍ଦୋଳନ କରୁଛନ୍ତି କି? ନା, ନା, ମୋର କିଛି ସେମିତି ଇଏ ତ ନାହିଁ। ମୋର ସେମିତି କିଛି ପାଣି ଦିଆଯିବ ନାହିଁ, ଚା ଦିଆଯିବ ନାହିଁ। ମିଟୁ ବୋଲି ଦେଇଦେଲା। ହଁ, ମିଟୁ ବୋଲି ଦେଇଦେଲା, ଏଇଭଳିଆ ବି କୁହା ହେଇଛି। ହେଇଛି ଭୁଲ। ଆଉ କେହି ହେଲେ ଦେଇନଥାନ୍ତେ। ଆମେ ସେ ଭିଡ଼ିଓ କ୍ଲିପ୍ସଟା ଦେଖିବୁ କି? ନାଇଁ ଭାଇ, ଯଦି ମାନୁଛେ ଯଦି ମାନି ଯାଅ। ନାଇଁ, ନାଇଁ, ମୁଁ ମାନୁଛି ତ, କହିଛି ମୁଁ ମାନୁଛି ଭାଇ। ନାଇଁ, ନା, ମୁଁ କହିଛି ଟା ମାନୁଛି ପୁରା। କାଲି କହିଛି, କାରଣ ଭାଇକେ ବି କହୁଛି ତ, ଭୁଲ ହେଇଛି ମୁଁ। ନାଇଁ ବୋଲି ତ କହୁନି, ଭୁଲ ହେଇଛି। ଆପଣ ମନ୍ଦା ବାସିନ୍ଦା କି ବାହାର ଲୋକ ଆପଣ? ବାସିନ୍ଦା। ବାସିନ୍ଦା। ସମସ୍ତଙ୍କୁ ତ ମେଡିକାଲ ଦରକାର। ଦରକାର ଭାଇ, ମେଡିକାଲ ତ। ଆଉ ଏ ଭାଇଟା ଯୋଉ ଆପଣ ଯୋଉ ଇଏରେ କହିଲେ କି ଆପଣ ଆସିପାରିବେନି, ଆପଣ ଗାଁ ଲୋକ ନା, ନା, ସେମିତି ଆକ୍ଷେପ କରି ନୁହଁ, ଆକ୍ଷେପ କରି ନାହିଁ। କିନ୍ତୁ ସେଇଟା ଆପଣ କହିଥିଲେ। ଆଉ କହିଛି, ଭୁଲ ହେଇଛି, ଆଉ କିଛି କରିବି? ଭୁଲ ଦେଖନ୍ତୁ, ଆପଣ ଯୋଉ ଏମିତି ବାରମ୍ବାର, ନା, ଦେଖନ୍ତୁ, ଦେଖନ୍ତୁ, ଆପଣ ଆଦିବାସୀଙ୍କୁ ପାଇଁ ଏମିତି କରୁଛନ୍ତି ନା ଅଣ ଆଦିବାସୀକୁ ବି ଏମିତି କହୁଛନ୍ତି ଆପଣ?